ᱛᱚᱵᱮ ᱠᱚᱲᱟ ᱠᱚ, ᱟᱜᱟᱨ ᱟᱯᱮᱨᱮᱱ ᱟᱭᱳᱼᱵᱟᱵᱟ ᱥᱟᱹᱦᱤ ᱥᱟᱞᱟᱢᱚᱛ ᱢᱮᱱᱟᱜ ᱠᱚᱣᱟ ᱟᱨ ᱟᱯᱮ ᱱᱤᱛᱚᱜ ᱠᱟᱹᱴᱤᱡ ᱠᱟᱹᱴᱤᱡ ᱜᱮᱭᱟ ᱯᱮ ᱭᱟ ᱯᱷᱤᱨ ᱞᱟᱹᱴᱩ ᱜᱮᱭᱟ ᱯᱮ, ᱞᱮᱠᱤᱱ ᱟᱯᱮᱨᱮᱱ ᱟᱭᱳᱼᱵᱟᱵᱟ ᱟᱹᱰᱤ ᱢᱚᱡᱽ ᱟᱨ ᱱᱟᱯᱟᱭ ᱦᱮᱱᱟᱜ ᱠᱚᱣᱟ, ᱞᱮᱠᱤᱱ ᱱᱟᱯᱟᱭ ᱥᱟᱶ ᱥᱟᱶᱛᱮ ᱟᱢᱨᱮᱱ ᱟᱭᱳ ᱫᱚ ᱵᱟᱱᱟᱨ ᱢᱮᱫ ᱛᱮ ᱧᱮᱧᱮᱞ ᱜᱮᱭᱟ ᱭᱟ ᱯᱷᱤᱨ ᱟᱢᱨᱮᱱ ᱵᱟᱵᱟ ᱫᱚ ᱚᱠᱟᱴᱟᱜ ᱢᱮᱫ ᱜᱮ ᱵᱟᱭ ᱧᱮᱧᱮᱞᱟ᱾ ᱛᱚ ᱛᱤᱱᱟᱹᱜ ᱫᱩᱠ, ᱛᱤᱱᱟᱹᱜ ᱛᱟᱠᱞᱤᱯ ᱛᱟᱦᱮᱱ ᱠᱟᱱᱟ ᱡᱟᱦᱟᱸᱭ ᱫᱚ ᱢᱤᱫᱴᱮᱡ ᱵᱟᱵᱟᱣᱟᱜ ᱩᱢᱩᱞ ᱨᱮ, ᱩᱱᱤᱭᱟᱜ ᱪᱮᱦᱨᱟ ᱨᱮ ᱡᱟᱵ ᱟᱢ ᱵᱟᱭ ᱧᱮᱞ ᱧᱟᱢ ᱢᱮᱭᱟ ᱟᱭᱟᱜ ᱢᱮᱫ ᱛᱮ, ᱠᱷᱟᱱ ᱫᱚ ᱛᱤᱱᱟᱹᱜ ᱫᱩᱠ ᱟᱨ ᱛᱤᱱᱟᱹᱜ ᱛᱟᱠᱞᱤᱯ᱾ ᱚᱱᱟ ᱠᱚ ᱢᱮᱱ ᱞᱮᱠᱟ, ᱤᱧ ᱨᱮᱱ ᱵᱮᱴᱟ ᱦᱚᱛᱮ ᱦᱩᱭᱮ ᱦᱚᱸ ᱤᱧ ᱠᱷᱩᱫ ᱵᱟᱹᱧ ᱧᱮᱞ ᱫᱟᱲᱮᱭᱟᱭ ᱠᱟᱱᱟ, ᱤᱧ ᱨᱮᱱ ᱵᱮᱴᱟᱣᱟᱜ ᱪᱮᱦᱨᱟ ᱪᱮᱫ ᱞᱮᱠᱟ ᱢᱮᱱᱟᱜᱼᱟ, ᱤᱧ ᱨᱮᱱ ᱦᱚᱯᱚᱱ ᱪᱮᱫ ᱞᱮᱠᱟ ᱢᱮᱱᱟᱭᱟ᱾ ᱛᱚ ᱚᱱᱠᱟ ᱜᱮ ᱜᱟᱛᱮ ᱠᱚ, ᱟᱹᱰᱤ ᱢᱚᱡᱽ, ᱟᱹᱰᱤ ᱢᱳᱴᱤᱵᱷᱮᱥᱚᱱ, ᱟᱹᱰᱤ ᱫᱚᱨᱫᱽᱱᱟᱠ, ᱟᱹᱰᱤ ᱢᱚᱡᱽ ᱟᱨ ᱱᱟᱯᱟᱭ ᱮᱞᱵᱟᱢ ᱵᱷᱤᱰᱤᱭᱳ ᱥᱮᱨᱮᱧ ᱠᱚᱫᱚ, ᱡᱟᱦᱟᱸ ᱫᱚ ᱟᱹᱰᱤ ᱛᱮ ᱟᱹᱰᱤ ᱫᱚᱨᱫᱽᱱᱟᱠ ᱠᱟᱱ ᱜᱮᱭᱟ, ᱡᱟᱦᱟᱸ ᱫᱚ ᱴᱩᱣᱟᱹᱨ ᱦᱚᱯᱚᱱ ᱜᱤᱫᱽᱨᱟᱹ ᱠᱚ ᱪᱮᱫ ᱞᱮᱠᱟ ᱠᱟᱛᱮ ᱠᱚ ᱟᱹᱥᱩᱞ ᱦᱟᱨᱟᱭᱮᱱᱟ ᱭᱟ ᱯᱷᱤᱨ ᱟᱨ ᱠᱚ ᱴᱩᱣᱟᱹᱨᱚᱜ ᱠᱟᱱ ᱛᱟᱵᱚᱱᱟ, ᱩᱱᱠᱩ ᱞᱟᱹᱜᱤᱫ ᱛᱮ ᱟᱹᱰᱤ ᱢᱚᱡᱽ ᱜᱮ, ᱟᱹᱰᱤ ᱱᱟᱯᱟᱭ ᱜᱮᱭᱟ᱾ ᱡᱚᱛᱚ ᱦᱚᱲ ᱜᱮ ᱧᱮᱞ ᱡᱟᱹᱨᱩᱲ ᱠᱟᱱᱟ ᱠᱤ ᱢᱤᱫᱴᱮᱱ ᱟᱭᱳᱼᱵᱟᱵᱟ ᱵᱟᱝᱠᱷᱟᱱ ᱛᱚ ᱛᱤᱱᱟᱹᱜ ᱛᱟᱠᱞᱤᱯ ᱟᱨ ᱛᱤᱱᱟᱹᱜ ᱫᱚᱨᱫ ᱦᱚᱲᱢᱚ ᱨᱮ ᱟᱹᱭᱠᱟᱹᱜ ᱠᱟᱱᱟ, ᱚᱱᱟ ᱫᱚ ᱡᱟᱦᱟᱸᱭ ᱜᱤᱫᱽᱨᱟᱹ ᱠᱚ ᱴᱩᱣᱟᱹᱨ ᱠᱟᱱ ᱠᱷᱟᱱ᱾ ᱳᱠᱮ, ᱛᱚ ᱜᱟᱛᱮ ᱡᱟᱱᱟᱢ ᱟᱭᱳ ᱛᱟᱦᱮᱱ ᱛᱩᱞᱩᱡ ᱦᱚᱯᱚᱱ ᱪᱮᱫᱟᱜ ᱮᱨᱟ ᱨᱚᱱᱫᱷᱚᱱ ᱜᱩᱡᱩᱜ? ᱡᱟᱱᱟᱢ ᱟᱭᱳ ᱛᱟᱦᱮᱱ ᱛᱩᱞᱩᱡ ᱦᱚᱯᱚᱱ ᱪᱮᱫᱟᱜ ᱮᱨᱟ ᱨᱚᱱᱫᱷᱚᱱ ᱜᱩᱡᱩᱜ? ᱜᱟᱛᱮ ᱠᱚ, ᱟᱯᱮ ᱱᱤᱭᱟᱹ ᱵᱷᱤᱰᱤᱭᱳ ᱨᱮ ᱪᱮᱫ ᱵᱩᱡᱷᱟᱹᱣ ᱯᱮ ᱧᱟᱢ ᱮᱫᱟ ᱭᱟ ᱯᱷᱤᱨ ᱪᱮᱫ ᱥᱤᱠᱷᱱᱟᱹᱛ ᱯᱮ ᱧᱟᱢ ᱠᱮᱫᱟ? ᱡᱟᱦᱟᱸ ᱫᱚ ᱯᱮᱦᱞᱮ ᱫᱚ ᱟᱡ ᱵᱟᱵᱟᱭ ᱠᱟᱬᱟᱣ ᱠᱟᱱ ᱛᱟᱦᱮᱸᱫ, ᱞᱮᱠᱤᱱ ᱟᱡ ᱵᱟᱵᱟ ᱠᱟᱬᱟ ᱠᱟᱛᱮ ᱟᱡ ᱜᱚᱜᱚ ᱜᱮ ᱟᱹᱥᱩᱞᱮᱫ ᱠᱤᱱ ᱛᱟᱦᱮᱸᱫ, ᱞᱮᱠᱤᱱ ᱩᱱᱠᱤᱱ ᱠᱟᱹᱴᱤᱡ ᱠᱟᱹᱴᱤᱡ ᱜᱤᱫᱽᱨᱟᱹ ᱱᱤᱛᱚᱜ ᱟᱡ ᱜᱚᱜᱚ ᱦᱚᱸᱭ ᱵᱚᱸᱜᱟ ᱛᱟᱞᱟᱣᱟᱜ ᱠᱤᱱᱟ ᱟᱨ ᱵᱟᱹᱜᱤᱭᱟᱜ ᱠᱤᱱᱟ, ᱱᱤᱛᱚᱜ ᱴᱩᱣᱟᱹᱨ ᱦᱚᱴᱚᱣᱟᱜ ᱠᱤᱱᱟ᱾ ᱛᱚ ᱵᱩᱡᱷᱟᱹᱣ ᱯᱮ, ᱚᱱᱮ ᱚᱱᱠᱟ ᱜᱮ ᱡᱤᱵᱚᱱ ᱨᱮ, ᱟᱵᱚᱣᱟᱜ ᱡᱤᱵᱚᱱ ᱨᱮ ᱟᱜᱟᱨ ᱡᱟᱦᱟᱸᱭ ᱟᱵᱚᱨᱮᱱ ᱵᱟᱵᱟᱭ ᱠᱟᱬᱟ ᱜᱮ ᱛᱟᱦᱮᱱ ᱛᱟᱵᱚᱱ ᱟᱨ ᱟᱵᱚᱨᱮᱱ ᱜᱚᱜᱚ ᱦᱚᱸ ᱚᱱᱟ ᱵᱤᱪ ᱨᱮ ᱠᱟᱹᱴᱤᱡ ᱩᱢᱮᱨ ᱨᱮᱜᱮ ᱟᱵᱚ ᱠᱚ ᱜᱚᱡ ᱵᱟᱹᱜᱤ ᱵᱚᱱ ᱠᱷᱟᱱ, ᱭᱟ ᱯᱷᱤᱨ ᱠᱚ ᱟᱺᱜᱤᱨ ᱵᱟᱹᱜᱤ ᱵᱚᱱ ᱠᱷᱟᱱ, ᱛᱚ ᱛᱤᱱᱟᱹᱜ ᱫᱩᱠ ᱟᱨ ᱛᱤᱱᱟᱹᱜ ᱛᱟᱠᱞᱤᱯ ᱟᱹᱭᱠᱟᱹᱜᱼᱟ ᱦᱚᱲᱢᱚ ᱨᱮ, ᱭᱟ ᱯᱷᱤᱨ ᱩᱱᱠᱩ ᱜᱤᱫᱽᱨᱟᱹ ᱪᱮᱫ ᱞᱮᱠᱟ ᱠᱟᱛᱮ ᱡᱤᱱᱫᱜᱤ ᱠᱚ ᱥᱚᱝᱥᱟᱨ ᱟᱨ ᱡᱤᱵᱚᱱ ᱠᱚ ᱵᱤᱛᱟᱹᱣᱟ᱾ ᱡᱟᱦᱟᱸ ᱫᱚ ᱜᱟᱛᱮ ᱠᱚ, ᱦᱟᱞ ᱯᱷᱤᱞᱦᱟᱞ ᱨᱮ ᱢᱤᱫᱴᱮᱡ ᱵᱷᱤᱰᱤᱭᱳ ᱠᱟᱡᱟᱠ Instagram and Facebook and YouTube ᱨᱮᱫᱚ ᱵᱟᱹᱧ ᱧᱮᱞ ᱵᱟᱲᱟ ᱠᱟᱫᱟ, ᱞᱮᱠᱤᱱ ᱤᱱᱟᱹ ᱠᱚ, ᱥᱚᱨᱤ, ᱤᱭᱩᱴᱩᱵᱽ ᱨᱮᱦᱚᱸ ᱧᱮᱞ ᱵᱟᱲᱟ ᱟᱠᱟᱫ ᱜᱮᱭᱟ, ᱟᱹᱰᱤ ᱡᱟᱹᱥᱛᱤ ᱜᱮ ᱵᱷᱤᱰᱤᱭᱳ ᱵᱷᱟᱭᱨᱟᱞ ᱠᱟᱱᱟ, ᱡᱟᱦᱟᱸ ᱫᱚ ᱟᱜᱟᱨ ᱤᱧᱟᱹᱜ ᱵᱷᱤᱰᱤᱭᱳᱢ ᱯᱷᱮᱥᱵᱩᱠ ᱨᱮᱢ ᱟᱲᱟᱜ ᱞᱮᱠᱷᱟᱱ, ᱵᱷᱟᱭᱨᱟᱞ ᱞᱮᱠᱷᱟᱱ, ᱟᱞᱮ ᱚᱲᱟᱜ ᱨᱮᱱ ᱠᱚ ᱧᱮᱞ ᱞᱮᱱᱠᱷᱟᱱ, ᱤᱧ ᱦᱚᱸ ᱵᱟᱢ ᱧᱮᱞ ᱫᱟᱲᱮᱭᱟᱹᱧᱟ, ᱟᱢ ᱦᱚᱸ ᱵᱟᱢ ᱧᱮᱞ ᱫᱟᱲᱮ, ᱤᱧ ᱦᱚᱸ ᱵᱟᱹᱧ ᱧᱮᱞ ᱫᱟᱲᱮᱭᱟᱢᱟ ᱟᱨ ᱟᱢ ᱦᱚᱸ ᱵᱟᱢ ᱧᱮᱞ ᱫᱟᱲᱮᱭᱟᱹᱧᱟ, ᱟᱨ ᱚᱠᱚᱭ ᱦᱚᱸ ᱵᱟᱠᱚ ᱵᱩᱡᱷᱟᱹᱣ ᱫᱟᱲᱮᱭᱟᱜᱼᱟ ᱤᱧ ᱪᱮᱫ ᱤᱧ ᱪᱮᱠᱟᱭᱟ, ᱭᱟ ᱯᱷᱤᱨ ᱟᱢ ᱦᱚᱸ ᱵᱟᱢ ᱵᱩᱡᱷᱟᱹᱣ ᱫᱟᱲᱮᱭᱟᱜᱼᱟ᱾ ᱥᱟᱹᱨᱤᱜᱮ ᱜᱟᱛᱮ ᱠᱚ, ᱟᱹᱰᱤ ᱡᱟᱹᱥᱛᱤ ᱜᱮ ᱚᱱᱟ ᱵᱷᱤᱰᱤᱭᱳ ᱵᱷᱟᱭᱨᱟᱞ ᱠᱟᱱ ᱛᱟᱵᱚᱱᱟ᱾ ᱟᱯᱮ ᱯᱮ ᱧᱮᱞ ᱠᱟᱜ ᱜᱮᱭᱟ, ᱠᱟᱹᱦᱤ ᱱᱟ ᱠᱟᱹᱦᱤ ᱢᱤᱫᱴᱮᱡ ᱠᱩᱲᱤ ᱢᱤᱫᱴᱮᱡ ᱵᱚᱭᱯᱷᱨᱮᱱᱰ ᱠᱟᱠᱷᱟᱱ ᱛᱮ ᱯᱷᱟᱹᱥᱤ ᱜᱚᱡ ᱠᱟᱱᱟ, ᱯᱟᱥᱮᱡ ᱠᱟᱹᱦᱤ ᱯᱮ ᱟᱸᱡᱚᱢ ᱠᱟᱜ ᱜᱮᱭᱟ᱾ ᱳᱠᱮ, ᱛᱚ ᱚᱱᱠᱟ ᱫᱚ ᱟᱞᱚᱯᱮ ᱠᱟᱹᱢᱤ ᱛᱟᱵᱚᱱᱟ ᱯᱞᱤᱡᱽ᱾ ᱡᱚᱛᱚ ᱦᱚᱲ ᱠᱚ ᱨᱤᱠᱩᱭᱮᱥᱴ ᱛᱟᱦᱮᱱ ᱠᱟᱱᱟ, ᱡᱚᱛᱚ ᱦᱚᱲ ᱜᱮ ᱱᱟᱯᱟᱭ ᱵᱚᱱ ᱛᱟᱦᱮᱱ ᱢᱟ ᱟᱨ ᱜᱤᱫᱽᱨᱟᱹ ᱯᱤᱫᱽᱨᱟᱹ ᱢᱚᱡᱽ ᱛᱮᱵᱚᱱ ᱟᱹᱥᱩᱞ ᱠᱚ ᱛᱟᱵᱚᱱᱟ᱾ ᱳᱠᱮ᱾